ᱯᱷᱟᱭᱱᱟᱞᱤ ᱯᱟᱹᱴᱤ ᱦᱩᱭ᱾ ᱛᱤᱱᱟᱹᱜ ᱪᱮᱦᱨᱟ ᱧᱮᱞᱚᱜ ᱠᱟᱱᱟ, ᱠᱚᱢᱮᱱᱴ ᱟᱯᱮ ᱛᱚ᱾ ᱟᱹᱰᱤ ᱪᱮᱦᱨᱟ ᱧᱮᱞᱚᱜ ᱠᱟᱱᱟ᱾ ᱯᱷᱟᱭᱱᱟᱞᱤ, ᱢᱟᱱᱮ ᱟᱹᱞᱤᱧ ᱵᱟᱱᱟ ᱦᱚᱲ ᱞᱤᱧ ᱯᱟᱹᱴᱤ ᱟᱠᱟᱱᱟ, ᱥᱳ ᱱᱩᱭ ᱵᱟᱭ ᱯᱟᱹᱴᱤ ᱞᱮᱱᱟ, ᱚᱱᱟ ᱠᱷᱟᱹᱛᱤᱨ ᱟᱡ ᱞᱤᱧ ᱯᱟᱹᱴᱤ ᱦᱚᱪᱚ ᱠᱮᱫᱮᱭᱟ᱾ ᱟᱨ ᱟᱡᱟᱜ ᱦᱚᱸ ᱛᱟᱭ ᱠᱟᱹᱴᱤᱡ ᱤᱪᱪᱷᱟ ᱛᱟᱦᱮᱸ ᱠᱟᱱ ᱜᱮᱭᱟ᱾ ᱪᱮᱫᱟᱜ ᱥᱮ ᱟᱹᱞᱤᱧ ᱞᱤᱧ ᱯᱟᱹᱴᱤ ᱟᱠᱟᱱᱟ, ᱟᱡ ᱵᱟᱭ ᱯᱟᱹᱴᱤ ᱟᱠᱟᱱᱟ, ᱚᱱᱟ ᱠᱷᱟᱹᱛᱤᱨ 100% ᱤᱪᱪᱷᱟ᱾ ᱦᱮᱸ, ᱚᱱᱟ ᱠᱷᱟᱹᱛᱤᱨ᱾ ᱠᱚ ᱥᱮᱢᱚᱜ ᱠᱟᱱ ᱛᱟᱞᱮᱭᱟ ᱱᱩᱠᱩ᱾ ᱰᱨᱮᱥ ᱠᱟᱞᱟᱨ ᱠᱚ ᱯᱩᱨᱟᱹ ᱥᱮᱢ ᱵᱟᱡᱮ᱾ ᱦᱳᱭ, ᱦᱳᱭ᱾ ᱨᱟᱹᱥᱠᱟᱹ ᱜᱮᱢ ᱵᱩᱡᱷᱟᱹᱣᱮᱫᱼᱟ ᱛᱚ? ᱯᱩᱨᱟᱹ᱾ 100%᱾ ᱚᱱᱟ ᱫᱚ ᱠᱟᱹᱴᱤᱡ ᱠᱟᱹᱴᱤᱡ ᱦᱟᱹᱥᱩᱣᱟ, ᱱᱤᱝᱠᱟᱹ ᱫᱚ ᱦᱟᱹᱥᱩᱣᱟ᱾ ᱴᱩᱡ ᱴᱩᱡ ᱵᱩᱡᱷᱟᱹᱜᱼᱟ ᱠᱟᱹᱴᱤᱡ᱾ ᱵᱩᱡᱷᱟᱹᱜᱼᱟ, ᱡᱮᱦᱮᱛᱩ ᱤᱭᱟᱹ ᱥᱮ᱾ ᱟᱢ ᱡᱟᱦᱟᱸ ᱞᱮᱠᱟ ᱠᱚ ᱯᱟᱹᱴᱤ ᱠᱮᱫ ᱥᱮ, ᱵᱟᱹᱦᱩ ᱚᱱᱠᱟ ᱠᱮᱫᱮᱭᱟ ᱠᱚ᱾ ᱵᱟᱨ ᱫᱷᱟᱣ᱾ ᱵᱟᱹᱦᱩ ᱵᱟᱨ ᱫᱷᱟᱣ ᱠᱮᱫᱮᱭᱟ ᱠᱚ᱾ ᱟᱹᱵᱤᱱ ᱵᱟᱨ ᱦᱚᱲ ᱠᱚ ᱵᱟᱨᱭᱟ ᱯᱩᱱᱭᱟ᱾ ᱵᱟᱝᱟ, ᱩᱱᱤ ᱫᱚ ᱮᱠᱪᱩᱭᱮᱞᱤ ᱚᱱᱟ ᱡᱮ ᱞᱟᱴᱷᱟᱭᱮᱱᱟ ᱥᱮ ᱵᱟᱝ ᱚᱪᱚᱜ ᱟᱠᱟᱱᱟ᱾ ᱯᱟᱹᱴᱤ ᱠᱮᱫᱮ ᱫᱚ ᱚᱠᱟ ᱞᱮᱠᱟ ᱪᱚ ᱚᱱᱟ ᱫᱚ ᱫᱚᱦᱲᱟ ᱯᱟᱹᱴᱤ ᱦᱩᱭᱩᱜᱼᱟ᱾ ମାନେ ମୋର ଏଇ 2 ଦିନ ଫୋନରେ ଗପିବା ବନ୍ଦ। ମୁଁ ଯୋଉ ଏମିତି ହେଇକି ଗପେ। ଲାଉଡ ସ୍ପିକର ଦେଇକି ଇୟରଫୋନ୍ ଲଗେଇ ଦିଅ। ମୁଁ ଇୟରଫୋନ୍ ଲଗାଏନି। ନାଇଁ, ଲାଉଡ ସ୍ପିକର ଦେଇକି କଥା ହୁଅ। ଆଜି ତ ପୁରା କାହାକୁ ᱟᱨ ᱫᱮᱞᱟ ᱱᱤᱛᱚᱜ ᱜᱩᱯᱪᱩᱯ ᱵᱚᱱ ᱡᱚᱢᱟ᱾ ᱜᱩᱯᱪᱩᱯ ᱵᱚᱱ ᱡᱚᱢᱟ᱾ ᱢᱟ, ᱤᱧ ᱫᱚ ᱥᱩᱠᱷᱟ, ᱤᱧ ᱫᱚ ᱫᱤᱫᱤ ᱫᱤᱱ ᱤᱭᱟᱹ ᱯᱟᱹᱴᱤᱭᱮᱱᱟ ᱥᱮ ᱟᱫᱚ ᱢᱮᱛᱟᱹᱧ ᱠᱟᱱᱟ, "ᱪᱮᱧᱡᱮᱥ ᱵᱟᱢ ᱧᱮᱞᱮᱫ ᱠᱟᱱᱟ?" ᱤᱧ ᱢᱟᱱᱮ, "ᱪᱮᱫ ᱠᱷᱟᱹᱛᱤᱨ?" "ᱵᱟᱝ, ᱪᱮᱧᱡᱽ ᱵᱟᱢ ᱧᱮᱞᱮᱫ ᱠᱟᱱᱟ, ᱞᱩᱛᱩᱨᱤᱧ ᱯᱟᱹᱴᱤ ᱠᱟᱱᱟ᱾" ᱪᱚᱞᱚ, ᱪᱚᱞᱚ᱾ ᱵᱷᱟᱜᱮ ᱟᱯᱮ ᱥᱮ ᱢᱟᱨᱠ ᱢᱮᱭᱟ ᱥᱮ ᱵᱟᱝᱟ? ᱪᱟᱞᱟᱜ ᱟᱵᱚᱱ᱾ ᱛᱟᱨᱯᱚᱨᱮ ᱟᱞᱚᱢ ᱢᱮᱱ ᱵᱟᱲᱟ, ᱦᱟᱭ ᱦᱩᱭ, ᱦᱟᱹᱥᱩᱧ ᱠᱟᱱᱟ, ᱟᱞᱚᱢ ᱢᱮᱱ ᱵᱟᱲᱟ᱾ ᱟᱨ ᱚᱱᱟ ᱯᱮᱱ ᱛᱮᱜᱮ ᱢᱮᱱᱟ ᱠᱚ ᱢᱟᱭᱟᱢ ᱩᱰᱩᱠᱚᱜ ᱠᱟᱱ ᱛᱟᱢᱟ ᱥᱮ ᱪᱮᱫ? ᱟᱨᱮ ᱫᱤ, ᱚᱱᱟ ᱢᱟ ᱪᱷᱟᱲᱚ᱾ ᱯᱷᱟᱭᱱᱟᱞᱤ ᱱᱤᱛᱚᱜ ᱠᱚᱨᱟᱣ ᱠᱮᱜᱼᱟ ᱞᱮ᱾ ᱨᱩᱣᱟᱹᱲ ᱠᱟᱱᱟᱞᱮ ᱚᱲᱟᱜ ᱥᱮᱫ᱾ ᱢᱟᱱᱮ ᱥᱮᱢ ᱱᱚᱝᱠᱟ ᱜᱳᱞ ᱨᱮᱜᱮ, ᱢᱟᱱᱮ ᱩᱱᱤ ᱯᱷᱳᱱ ᱛᱮ ᱠᱟᱛᱷᱟᱜ ᱠᱟᱱᱟᱭ, ᱢᱮᱱᱮᱜᱼᱟᱭ, ᱟᱨ ᱢᱟᱥᱮ ᱜᱟᱱ ᱫᱚ ᱵᱟᱹᱧ ᱠᱟᱛᱷᱟᱜᱼᱟ, ᱢᱮᱱᱮᱜᱼᱟ᱾ ᱢᱟᱥᱮ ᱜᱟᱱ ᱵᱟᱹᱧ ᱠᱟᱛᱷᱟᱜᱼᱟ ᱯᱷᱳᱱ ᱛᱮ᱾ ᱟᱹᱞᱤᱧ ᱥᱟᱞᱟᱜ ᱫᱚ ᱠᱟᱛᱷᱟᱜ ᱢᱮᱜᱮ ᱟᱢ ᱡᱟᱦᱟᱸ ᱞᱮᱠᱟ ᱨᱮᱜᱮ, ᱪᱮ ᱵᱟᱝᱟ? ᱥᱳ, ᱱᱤᱛᱚᱜ ᱵᱮᱜᱽ ᱫᱚᱠᱟᱱ ᱞᱮ ᱵᱚᱞᱚᱱ ᱠᱟᱱᱟ ᱱᱟᱦᱟᱜ᱾ ᱪᱮᱫ ᱮᱢ ᱢᱮᱱᱮᱜᱼᱟ? ᱪᱮᱫ ᱮᱢ ᱢᱮᱛᱟᱭ ᱠᱟᱹᱱᱟᱹᱧ, ᱛᱮᱦᱮᱧ ᱟᱹᱞᱤᱧ ᱡᱳᱨ ᱠᱮᱫ ᱢᱮ ᱛᱮᱞᱤᱧ ᱯᱟᱹᱴᱤ ᱦᱚᱪᱚ ᱠᱮᱫ ᱢᱮᱭᱟ, ᱦᱮᱸ ᱥᱮ ᱵᱟᱝ? ᱵᱟᱝᱠᱷᱟᱱ ᱫᱚ ᱟᱨ ᱛᱤᱱᱟᱹᱜ ᱫᱤᱱ ᱯᱚᱨᱮᱢ ᱯᱟᱹᱴᱤ ᱠᱚᱜᱼᱟ? ᱛᱤᱱᱟᱹᱜ ᱫᱤᱱ ᱪᱚ, ᱚᱱᱟ ᱫᱚ ᱟᱨ ᱱᱚᱰᱮ ᱵᱮᱜᱽ ᱧᱮᱞ ᱞᱮ ᱦᱮᱡ ᱟᱠᱟᱱᱟ᱾ ᱢᱟ, ᱚᱠᱟᱴᱟᱜ ᱠᱩᱥᱤᱭᱟᱜ ᱠᱟᱱᱟ? ସବୁ? ଏଇଟା କେତେ ସବୁ? ଷ୍ଟାର୍ଟିଂ 500। ଆଚ୍ଛା, 500। ଏ ଭଲ ଲାଗୁଛି ସମ୍ବଲପୁରୀ ଇଏଟା। ସମ୍ବଲପୁରୀ ଭଲ ଲାଗୁଛି ପୁରା। ᱵᱟᱝ ᱜᱮ, ᱠᱩᱲᱤ ᱜᱮ᱾ ଆରେ ଲେଡିଜ୍। ଏଇଟା କେତେ ସୁନ୍ଦର ଲାଗୁଛି। ଏଇଟା ଭଲ ଲାଗୁଛି। 500 ତ ଭଲ ଅଛି। ଭଲ ଅଛି ଏଇଟା। ᱢᱤᱫᱴᱟᱝ ᱞᱩᱛᱩᱨ ᱯᱟᱹᱴᱤ ᱵᱚᱞᱚ ᱞᱩᱛᱩᱨ ᱯᱟᱹᱴᱤ ᱠᱚ ᱞᱟᱹᱭ ᱠᱟᱜ ᱢᱮ, ᱚᱱᱟ ᱨᱮ ᱯᱚᱭᱥᱟ ᱫᱚ ᱱᱚᱣᱟ ᱤᱫᱤ ᱠᱟᱜ ᱢᱮ᱾ ᱦᱳᱭ᱾ ᱦᱚᱸ, ᱮ ᱵᱷᱟᱭ, ᱩᱱᱟᱹᱜ ᱪᱮᱦᱨᱟ ᱪᱮᱦᱨᱟ ᱢᱟᱱᱮ ᱠᱚᱴᱚᱱ ᱤᱭᱟᱹ ᱞᱟᱜᱟᱱᱟ᱾ ᱱᱚᱣᱟ ᱫᱚ ᱤᱭᱟᱹ ᱯᱮᱱᱴ᱾ ᱧᱮᱞ ᱟᱠᱟᱫ ᱜᱤᱭᱟᱹᱧ ᱢᱟᱲᱟᱝ ᱫᱚ ᱮᱴᱟᱜ ᱟᱜᱽᱨᱟ ᱪᱩᱲᱤ ᱥᱚᱵ ᱛᱷᱤᱞᱟ ᱱᱟ, ᱢᱟᱱᱮ ᱯᱚᱴᱤᱭᱟᱞᱟ ᱨᱮ 600᱾ ବହୁତ ସୁନ୍ଦର ଲାଗୁଛି। ᱫᱮᱞᱟ ᱢᱤᱫᱴᱟᱝ ᱢᱤᱫ ᱢᱤᱫᱟᱜ ᱵᱚᱱ ᱤᱫᱤᱭᱟ, ᱪᱚᱞᱚ᱾ ᱡᱩᱫᱤ ᱯᱨᱟᱭᱤᱥ ᱠᱚᱢ ᱠᱷᱟᱱᱮ᱾ ᱞᱮᱠᱤᱱ ᱵᱮᱥ ᱜᱮᱭᱟ᱾ ᱠᱩᱥᱤᱭᱟᱜ ᱠᱟᱱᱟ ᱤᱱᱟᱹ ᱦᱤᱥᱟᱹᱵ ᱛᱮ᱾ ᱢᱮᱦᱮᱱᱫᱤ ᱠᱟᱞᱟᱨ᱾ ᱮ ᱵᱷᱟᱣ᱾ ᱥᱮᱴᱟ ᱵᱚᱦᱩᱛ ᱥᱩᱱᱫᱚᱨ ᱞᱟᱜᱩᱪᱷᱮ᱾ ᱡᱚᱛᱚ ᱜᱮ ᱵᱮᱥ ᱜᱮ ᱧᱮᱞᱚᱜ ᱠᱟᱱᱟ᱾ ᱢᱮᱦᱮᱱᱫᱤ ᱠᱟᱞᱟᱨ ᱠᱷᱚᱱᱟᱜ ᱵᱮᱥ ᱧᱮᱞᱮᱜᱼᱟ᱾ ᱚᱱᱟ᱾ ᱱᱮ, ᱟᱢ ᱡᱚᱠᱷᱟᱨ᱾ ᱞᱩᱛᱩᱨ ᱯᱟᱹᱴᱤᱭᱮᱱᱟ ᱱᱚᱝᱠᱟ ᱱᱚᱣᱟ, ᱚᱱᱟ ᱥᱟᱶᱛᱮ ᱯᱷᱨᱤ᱾ ᱟᱹᱰᱤ ᱵᱮᱥ ᱧᱮᱞᱚᱜ ᱠᱟᱱᱟ᱾ ᱪᱚᱥᱢᱤ ᱛᱚ ᱵᱟᱭ ᱜᱚᱜ ᱩᱛᱟᱹᱨ ᱠᱮᱭᱟ᱾ ᱱᱚᱝᱠᱟᱱᱟᱜ ᱢᱤᱫᱴᱤᱡ᱾ ᱟᱢᱟᱢ ᱜᱚᱜ ᱩᱛᱟᱹᱨ ᱠᱮᱭᱟ᱾ ᱦᱳᱭ, ᱜᱚᱜ ᱩᱛᱟᱹᱨ ᱠᱮᱜ ᱟᱹᱧ᱾ ᱦᱮᱸ, ᱱᱚᱝᱠᱟᱱ ᱴᱟᱭᱤᱯ ᱢᱟᱱᱮ ᱱᱚᱣᱟ ᱫᱚ᱾ ଏଟା କଣଟା ର? ଝୋଟ। କଣ କଣ? ଝୋଟ, ଝୋଟ। ଝୋଟ? ଏଇଟା କଣ? ସେ ଝୋଟ ଯୋଉ ବସ୍ତା। ବସ୍ତା? ଯୋଉ ମେଟେରିଆଲ ହୁଏନି ତାର ଏଇଟା କଲର ବାଲା। କେତେ ସୁନ୍ଦର ଲାଗୁଛି। ଭଲ ଲାଗୁଛି, ଡିଜାଇନ ବି ତାର ଭଲ ଅଛି। ଏଇଟା ଏମିତି ତିନିଟା କଲର ହବ ଏମିତି? ହଁ। ᱪᱮᱱ ᱛᱤᱱᱟᱹᱜ ᱢᱮᱱᱟᱜᱼᱟ? ᱵᱟᱨᱭᱟ? ᱵᱮᱥ ᱜᱮ᱾ ᱵᱟᱥ, ᱯᱟᱱᱤ ᱵᱚᱴᱚᱞ ᱥᱟᱦᱟᱵ ᱢᱮ, ᱠᱚᱢ ᱥᱟᱦᱟᱵ᱾ ᱜᱤᱫᱽᱨᱟᱹ ᱦᱟᱜ ᱵᱟᱡᱮ᱾ ଅଛି, ବହୁତ ଅଛି। ସ୍ପେସ୍ ବହୁତ ଅଛି। ଆର ତ ଏଇଟା ଆହୁରି ଭଲ ଅଛି। ଆଉ କୋଉ କଲର ଅଛି? ଆଉ କୋଉଟା? ଦେଖ। ᱧᱮᱞ ᱢᱮᱥᱮ᱾ ᱵᱮᱥ ᱧᱮᱞᱚᱜ ᱠᱟᱱᱟ᱾ ᱱᱚᱣᱟ ᱟᱨᱦᱚᱸ ᱵᱮᱥ ᱧᱮᱞᱚᱜ ᱠᱟᱱᱟ᱾ ᱵᱮᱥ ᱧᱮᱞᱚᱜ ᱠᱟᱱᱟ, ᱡᱚᱛᱚ ᱜᱮ ᱵᱮᱥ᱾ ᱡᱩᱛᱟ ᱟᱨᱦᱚᱸ ᱢᱮᱱᱟᱜ ᱜᱮᱭᱟ᱾ ଏଇ ଚପଲ ସବୁ କେତେ? ସମ୍ବଲପୁରୀ ଚପଲ ନାହିଁ ମା। ସାଇଜ୍ ନାହିଁ, ସେଇ 200 ଆସୁଛି। 200? ᱵᱮᱥ ᱧᱮᱞᱚᱜ ᱠᱟᱱᱟ᱾ ᱠᱤᱱᱛᱩ ᱣᱟᱴᱟᱨᱯᱨᱩᱯᱷ ᱦᱩᱭ ᱱᱚᱛᱮ᱾ ᱵᱟᱴ ᱟᱵᱚᱣᱟᱜ ᱡᱟᱸᱜᱟ ᱠᱚᱨᱮ ᱫᱚ ᱵᱟᱭ ᱵᱚᱞᱚᱱᱟ᱾ ᱟᱢᱟᱜ ᱨᱮᱫᱚ ᱵᱚᱞᱚᱱ ᱜᱮᱭᱟ᱾ ᱤᱧᱟᱹᱜ ᱡᱟᱸᱜᱟ ᱫᱚ ᱰᱷᱮᱨ ᱵᱟᱭ ᱵᱚᱞᱚᱱᱟ, ᱤᱧᱟᱹᱜ ᱢᱟ ᱟᱹᱰᱤ ᱫᱟᱠᱟ ᱫᱩᱠᱩ ᱡᱟᱸᱜᱟ᱾ ᱤᱧᱟᱹᱜ 9 ᱱᱚᱢᱵᱚᱨ ᱵᱟᱝᱠᱷᱟᱱ ᱫᱚ ᱵᱟᱭ ᱦᱩᱭᱩᱜᱼᱟ ᱛᱤᱧ ᱚᱠᱟ ᱞᱮᱠᱟ᱾ ᱤᱧ ᱦᱚᱸ ᱯᱩᱨᱟᱹ ᱢᱟᱨᱟᱝ ᱥᱟᱭᱤᱡᱽ᱾ ᱯᱩᱨᱟᱹ᱾ ᱟᱨ ᱮᱴᱟ ᱵᱮᱥ ᱧᱮᱞᱚᱜ ᱠᱟᱱᱟ᱾ ᱦᱮᱸ ᱥᱮ? ᱦᱮᱸ? ᱤᱧ ᱟᱨ ᱢᱤᱫ ᱫᱤᱱᱤᱧ ᱦᱤᱡᱩᱜᱼᱟ᱾ ᱵᱮᱥ ᱧᱮᱞᱚᱜ ᱠᱟᱱᱟ᱾ ᱟᱢ ᱫᱚ ᱚᱲᱟᱜ ᱮᱢ ᱪᱟᱞᱟᱜ ᱠᱟᱱ ᱫᱚ ᱜᱚᱜ ᱛᱚᱨᱟᱭ ᱢᱮ᱾ ᱚᱦᱚ᱾ ᱱᱚᱣᱟ, ᱱᱚᱣᱟ᱾ ᱤᱫᱤ ᱢᱮ᱾ ଏଇ, ଏଇ ଦେଖ। ଓ ଭାଇ, ଏତେ ଭଲ ଭଲ ସବୁ କଲେକ୍ସନ୍ ଅଛି। ᱤᱧ ᱢᱟ ᱚᱱᱠᱟ ᱤᱧᱟᱹᱜ ᱵᱮᱜᱽ ᱢᱟᱱᱮ ᱯᱮᱨᱮᱡ ᱟᱠᱟᱱᱟ ᱛᱤᱧ ᱚᱲᱟᱜ ᱵᱷᱤᱛᱨᱤ ᱨᱮ, ᱵᱟᱲᱟᱭᱟᱢ? ᱟᱨ ᱜᱚᱫ ᱴᱟᱭᱤᱢ ᱨᱮᱫᱚ ᱚᱱᱟ ᱚᱠᱟ ᱫᱤᱱᱮᱢ ᱜᱚᱜᱟ? ᱦᱳᱭ, ᱚᱠᱟ ᱫᱤᱱ? ᱟᱨ ᱱᱚᱜᱼᱚ ᱱᱟ ᱫᱚ ᱢᱤᱫᱴᱟᱝ ᱤᱨᱤᱞ ᱠᱩᱲᱤ ᱮᱢ ᱟᱠᱟᱫᱤᱧᱟᱹ ᱜᱤᱯᱷᱴ᱾ ᱤᱭᱟᱹ, ᱡᱚᱵ ᱦᱩᱭ ᱟᱠᱟᱱᱟ ᱥᱮ ᱛᱟᱦᱮᱸ᱾ ᱟᱪᱪᱷᱟ᱾ ମାନେ ପାଣି ପାଣି ଓଦା ହେଇଗଲା ତାର ଇଏ। କୋଉଠି କରାଉଛନ୍ତି? ଆପଣ ଡ୍ରାଏ ୱାଶ୍ କରେଇ ପାରିବେ। ଆଚ୍ଛା। ଇଏ କରେଇ ପାରିବେ, ସେମିତି କିଛି ପ୍ରୋବ୍ଲେମ୍ ନାହିଁ, କପଡ଼ା ଛାଡ଼ିଦେବେ। ଆଉ ଚେନ୍ ଉପରେ ବି 1 ଇୟର୍ ୱାରେଣ୍ଟି ରହୁଛି, ଯଦି ଚେନ୍ ଖରାପ ହେଉଛି ଦେନ୍ ଧରିକି ଆସିପାରିବେ। ଆଚ୍ଛା, ତାହେଲେ ତ ଭଲ ଅଛି। ହେଇଗଲା ପରେ ବି ଆପଣ ଏକ୍ସଚେଞ୍ଜ କରେଇ ପାରିବେ, ଆମ ଦରକାର ପଡ଼ିଲେ। କ'ଣ ଏକ୍ସଚେଞ୍ଜ କରିପାରିବ? ଏମିତି 10-15 ଦିନ ୟୁଜ୍ କଲେ ଆପଣଙ୍କୁ ପସନ୍ଦ ଲାଗିଲାନି, ମେ ବି ସେକେଣ୍ଡ ବ୍ୟାଗ୍, ତ ବ୍ୟାଗ୍ ଏକ୍ସଚେଞ୍ଜ ଏକ୍ସଚେଞ୍ଜ କରିପାରିବ। ଆପଣଙ୍କୁ 100 ଟଙ୍କା ୟା 200 ଟଙ୍କା ସେଥିରେ ଆପଣଙ୍କୁ ରିଫଣ୍ଡ ମିଳିଯିବ। ଓ, ᱟᱹᱰᱤ ᱥᱩᱵᱤᱫᱷᱟ ᱜᱮ ᱛᱚᱵᱮ᱾ ᱟᱨ ᱥᱮᱭ ᱪᱷᱳᱴ ᱜᱩଡ଼ା ଦେଖେଇଲେ, ସେ ଛୋଟ ପର୍ସ। ଦେଲା। ଏଗୁଡ଼ା କେତେ? ଏଇଟା 100? ᱮᱱᱮ ᱠᱚ ᱦᱟᱹᱛᱤ ᱠᱚ, ᱦᱟᱱᱮ ᱫᱟᱨᱮ ᱠᱚ ᱟᱹᱰᱤ ᱪᱮᱦᱨᱟ ᱧᱮᱞᱚᱜ ᱠᱟᱱᱟ᱾ ᱥᱚᱥᱢᱤᱛᱟ ᱫᱚ ᱵᱟᱪᱷᱟᱣ ᱮ ᱪᱷᱩᱴᱟᱹᱣ ᱠᱟᱱᱟ ᱯᱩᱨᱟᱹ, ᱟᱨ ᱱᱚᱛᱮ ᱩᱱᱟᱹᱜ ᱩᱫᱽᱜᱟᱹᱨ ᱠᱟᱱᱟ᱾ ᱥᱟᱹᱨᱤ ᱜᱮ ᱟᱹᱰᱤ ᱩᱫᱽᱜᱟᱹᱨ ᱠᱟᱱᱟ᱾ ᱮᱱ ᱨᱮᱦᱚᱸ ᱤᱫᱤ ᱜᱮᱭᱟ᱾ ᱪᱮᱫ ᱞᱮᱠᱟ ᱧᱮᱞᱚᱜ ᱠᱟᱱᱟ? ସେଇଟା ଗୋଟେ ଦେଖିଲି, ସେଇଟା, ସେଇଟା। ଏଇଟା ତ ନା? ହଁ, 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 ସେଇଟା ହିଁ, ସେଇଟା ଦିଅନ୍ତୁ। Same same. ହଁ, ସେମ୍ ସେମ୍। ଆଉ ଗୋଟେ, ଆଉ ଗୋଟେ ଖୋଜି ଦିଅ। ନା, ଆଉ ନଥିବ। ସବୁଥିରେ ଦି ଦି ପିସ୍ ହିଁ ରଖା ହୁଏ ମ୍ୟାମ୍, କାହିଁକିନା ଆଡିସନାଲ ଏତେ ରଖିବା ପାଇଁ ଆମ ପାଖରେ ପ୍ଲେସ୍ ଆଉ ହିଁ ନାହିଁ। ହଁ। ଛୋଟ ଛୋଟ ଚେନ୍ ପାଇଁ ବି ତ ଗୋଟେ ଗୋଟେ ପଇସା ଅଛି ନା, ଏଇଟା 400 ଟଙ୍କା ନା? ଏଇଟା ଏଇ ତିନିଟା ଚେନ୍ ଅଛି ନା କ'ଣ? ଏଇଟା ଗୋଟେ ପାଉଚ୍ ରହିବ, ଏଠି ଆପଣ କିଛି ରଖିପାରିବେ ସେମିତି। ଦେନ୍ ଏଠି ଗୋଟେ, ଭିତରେ କିନ୍ତୁ କିଛି ନାହିଁ, ବ୍ୟାକ୍ ସାଇଡ୍। ହଁ। ଏ ମଡେଲିଂ, ସେ ଆଡ଼ୁ ଚାଲିକି ଆସ ଟିକେ। ନାଇଁ, ନାଇଁ, ତୁମେ ଭଲ କରିପାରିବ। ᱚᱱᱤᱛᱟ, ᱠᱚᱨᱤᱠᱤ ᱟᱥᱚ ᱴᱤᱠᱮ᱾ ᱟᱨᱮ, ᱚᱱᱛᱮ ᱠᱷᱚᱱᱟᱜ ᱛᱟᱲᱟᱢ ᱠᱟᱛᱮ ᱦᱤᱡᱩᱜ ᱢᱮ ᱴᱤᱠᱮ᱾ ᱞᱩᱛᱩᱨ ᱦᱟᱹᱥᱩᱭ ᱠᱟᱱᱟ᱾ ଇ ଭାଇ, ଏଇ ଝାଡ଼ ତ, ଏଇଟା ବହୁତ ସୁନ୍ଦର ଦେଖିପାଇଛି ମୁଁ। ଏଇଟା କେତେ ଆସିବ? 200? 1200। ବଟ୍ ବହୁତ ସୁନ୍ଦର ଅଛି। ଏଇଟା? ସବୁ ସରିଗଲାଣି ନା? ସମ୍ବଲପୁରୀ ବଡ଼ ହିସାବରେ। 12-13ଟା କଲର ହିଁ ଆସେ। ᱟᱨ ᱫᱤᱴᱟ ହିଁ କଲର। ᱢᱟ, ᱪᱮᱫᱟᱜ ᱮᱢ ᱠᱚᱱᱯᱷᱤᱭᱩᱡᱚᱜ ᱠᱟᱱᱟ? ᱡᱩᱫᱤᱢ ᱠᱩᱥᱤᱭᱟᱜ ᱠᱟᱱ ᱠᱷᱟᱱ ᱤᱫᱤ ᱢᱮ᱾ 1200᱾ 1200᱾ ᱞᱟᱹᱭ ᱫᱤᱭᱟ ᱡᱚᱛᱚ᱾ ᱚᱱᱟ ᱫᱚᱠᱟᱱ ᱨᱮ ᱡᱟᱦᱟᱸ ᱜᱮ ᱢᱮᱱᱟᱜᱼᱟ᱾ ᱡᱟᱦᱟᱸ ᱜᱮ ᱢᱮᱱᱟᱜᱼᱟ, ᱦᱮᱸ᱾ ᱵᱟᱴ ᱵᱮᱥ᱾ ᱦᱮᱸ᱾ बहुत बढ़िया लगे।